ᱥᱟᱱᱛᱟᱲᱤ ᱚᱞᱪᱤᱠᱤ ᱥᱮᱪᱮᱫ ᱢᱚᱬᱮ ᱟᱱᱟᱜ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱥᱮᱬᱟᱭᱟ ᱚᱞᱪᱤᱠᱤ ᱨᱮᱭᱟᱜ ᱠᱮᱪᱮᱫ ᱟᱲᱟᱝ ᱨᱮᱭᱟᱜ ᱟᱣ, ᱚᱝ, ᱳᱦ, ᱮᱲ ᱟᱨ ᱩᱲ ᱨᱮᱭᱟᱜ ᱚᱠᱟ ᱞᱮᱠᱟᱛᱮ ᱟᱹᱲᱟᱹ ᱨᱮᱵᱚᱱ ᱵᱮᱣᱦᱟᱨᱟ, ᱚᱱᱟᱜᱮ ᱱᱚᱣᱟ ᱵᱷᱤᱰᱤᱭᱳ ᱛᱟᱞᱟ ᱛᱮᱵᱚᱱ ᱧᱮᱞᱟ᱾ ᱮᱛᱚᱦᱚᱵ ᱢᱟᱲᱟᱝ, ᱡᱟᱦᱟᱸᱭ ᱠᱚ ᱱᱤᱛ ᱫᱷᱟᱹᱵᱤᱡ ᱛᱮ ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱟᱹᱣᱨᱤ ᱵᱚᱱ ᱥᱟᱵᱥᱠᱨᱟᱭᱤᱵᱟ, ᱩᱱᱠᱩ ᱫᱚ ᱞᱟᱛᱟᱨ ᱨᱮ ᱚᱞ ᱟᱠᱟᱱ ᱥᱟᱵᱥᱠᱨᱟᱭᱤᱵ ᱚᱞ ᱨᱮᱵᱚᱱ ᱚᱛᱟᱭ ᱢᱟ᱾ ᱚᱱᱟ ᱛᱟᱭᱚᱢ ᱡᱟᱦᱟᱸ ᱜᱷᱟᱱᱴᱤ ᱨᱮᱱᱟᱜ ᱪᱤᱱᱦᱟᱹ ᱦᱤᱡᱩᱜᱼᱟ, ᱚᱱᱟ ᱨᱮᱵᱚᱱ ᱚᱛᱟ ᱛᱚᱨᱟ ᱠᱟᱜ ᱢᱟ᱾ ᱤᱱᱟᱹᱠᱷᱟᱱ ᱜᱮ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱵᱚᱱ ᱧᱮᱞ ᱧᱟᱢᱟ ᱥᱟᱱᱟᱢ ᱠᱷᱚᱱ ᱢᱟᱲᱟᱝ ᱛᱮ᱾ ᱪᱚᱞᱚ ᱵᱚᱱ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱯᱩᱭᱞᱩ ᱨᱮᱵᱚᱱ ᱧᱮᱞᱟ ᱟᱣ ᱟᱨ ᱚᱝ᱾ ᱟᱣ ᱟᱨ ᱚᱝ ᱨᱮᱭᱟᱜ ᱯᱷᱟᱨᱟᱠ ᱫᱚ ᱚᱸᱰᱮ ᱜᱮ ᱵᱩᱡᱷᱟᱹᱜᱼᱟ, ᱡᱚᱠᱷᱚᱱ ᱢᱩ ᱨᱟᱦᱟ ᱥᱟᱶᱛᱮ ᱟᱹᱲᱟᱹ ᱜᱟᱵᱟᱱᱚᱜᱼᱟ, ᱛᱚᱠᱷᱚᱱ ᱫᱚ ᱚᱝ ᱦᱩᱭᱩᱜᱼᱟ, ᱟᱨ ᱡᱚᱠᱷᱚᱱ ᱢᱩ ᱨᱟᱦᱟ ᱥᱟᱶᱛᱮ ᱵᱟᱝ ᱜᱟᱵᱟᱱᱚᱜᱼᱟ, ᱛᱚᱠᱷᱚᱱ ᱫᱚ ᱟᱣ ᱦᱩᱭᱩᱜᱼᱟ᱾ ᱡᱮᱞᱮᱠᱟ, ᱟᱣ ᱟᱛᱮᱫ ᱜᱟᱵᱟᱱ, ᱱᱟᱣᱟ, ᱵᱮᱱᱟᱣ, ᱥᱟᱡᱟᱣ, ᱜᱟᱵᱟᱣ, ᱟᱨᱦᱚᱸ ᱮᱢᱟᱱ ᱮᱢᱟᱱ ᱠᱚ᱾ ᱟᱨ ᱚᱝ ᱟᱛᱮᱫ ᱜᱟᱵᱟᱱ, ᱥᱟᱶᱛᱟ, ᱥᱟᱶᱦᱮᱫ, ᱥᱟᱹᱣᱨᱤ, ᱜᱟᱶᱛᱟ, ᱟᱨᱦᱚᱸ ᱮᱢᱟᱱ ᱮᱢᱟᱱ ᱠᱚ᱾ ᱚᱱᱟ ᱛᱟᱭᱚᱢ ᱮᱲ ᱟᱨ ᱩᱲ᱾ ᱮᱲ ᱟᱨ ᱩᱲ ᱨᱮᱭᱟᱜ ᱯᱷᱟᱨᱟᱠ ᱫᱚ ᱩᱱ ᱚᱠᱛᱚ ᱜᱮᱵᱚᱱ ᱵᱟᱰᱟᱭ ᱧᱟᱢᱟ, ᱡᱚᱠᱷᱚᱱ ᱢᱩ ᱨᱟᱦᱟ ᱥᱟᱶᱛᱮ ᱟᱹᱲᱟᱹ ᱜᱟᱵᱟᱱᱚᱜᱼᱟ, ᱛᱚᱠᱷᱚᱱ ᱫᱚ ᱩᱲ ᱵᱚᱱ ᱵᱮᱵᱚᱦᱟᱨᱮᱭᱟ, ᱟᱨ ᱡᱚᱠᱷᱚᱱ ᱢᱩ ᱨᱟᱦᱟ ᱵᱟᱝ ᱛᱟᱦᱮᱱᱟ, ᱛᱚᱠᱷᱚᱱ ᱫᱚ ᱮᱲ ᱵᱚᱱ ᱵᱮᱵᱚᱦᱟᱨᱮᱭᱟ᱾ ᱡᱮᱞᱮᱠᱟ, ᱩᱲ ᱟᱛᱮᱫ ᱜᱟᱵᱟᱱ, ᱯᱮᱲᱟ, ᱪᱮᱬᱮ, ᱢᱚᱬᱮ, ᱥᱮᱬᱟ, ᱥᱟᱬᱮᱥ, ᱟᱨᱦᱚᱸ ᱮᱢᱟᱱ ᱮᱢᱟᱱ ᱠᱚ᱾ ᱟᱨ ᱮᱲ ᱟᱛᱮᱫ ᱜᱟᱵᱟᱱ ᱫᱚ ᱥᱟᱹᱲᱤᱢ, ᱠᱚᱲᱟ, ᱠᱩᱲᱤ, ᱟᱨᱦᱚᱸ ᱮᱢᱟᱱ ᱮᱢᱟᱱ ᱠᱚ᱾ ᱚᱱᱟ ᱛᱟᱭᱚᱢ ᱳᱦ᱾ ᱳᱦ ᱫᱚ ᱟᱡᱟᱜ ᱥᱚᱛᱚᱱᱛᱨᱚ ᱟᱲᱟᱝ ᱫᱚ ᱵᱟᱹᱱᱩᱜ ᱛᱟᱭᱟ᱾ ᱱᱩᱭ ᱫᱚ ᱮᱴᱟᱜ ᱪᱤᱠᱤ ᱥᱟᱶ ᱡᱟᱯᱟᱜ ᱠᱟᱛᱮ ᱟᱲᱟᱝᱚᱜᱼᱟᱭ᱾ ᱳᱦ ᱟᱠᱷᱚᱨ ᱫᱚ 10 ᱜᱚᱴᱟᱝ ᱪᱤᱠᱤ ᱨᱮ ᱞᱟᱜᱟᱣ ᱠᱟᱛᱮ ᱟᱲᱟᱝᱚᱜᱼᱟ᱾ ᱡᱮᱞᱮᱠᱟ, ᱚᱛ ᱟᱛᱮ ᱯᱳᱦ ᱟᱠᱷᱚᱨ ᱜᱟᱵᱟᱱ᱾ ᱛᱷᱚᱲᱟ, ᱛᱷᱟᱱ, ᱛᱷᱟᱹᱨᱤ, ᱛᱷᱟᱱᱟ, ᱪᱟᱛᱷᱟᱞ, ᱟᱨᱦᱚᱸ ᱮᱢᱟᱱ ᱮᱢᱟᱱ ᱠᱚ᱾ ᱚᱜ ᱟᱛᱮ ᱳᱦ ᱜᱟᱵᱟᱱ᱾ ᱜᱷᱩᱲᱤ, ᱜᱷᱟᱴ, ᱜᱷᱚᱱᱴᱟ, ᱜᱷᱮᱸᱴ, ᱜᱷᱟᱹᱲᱤᱡ, ᱜᱷᱚᱲᱟ, ᱟᱨᱦᱚᱸ ᱮᱢᱟᱱ ᱮᱢᱟᱱ ᱠᱚ᱾ ᱟᱛ ᱥᱟᱶᱛᱮ ᱳᱦ ᱟᱛᱮᱫ ᱜᱟᱵᱟᱱ᱾ ᱠᱷᱟᱹᱞᱤ, ᱠᱷᱟᱹᱡᱟᱹᱲᱤ, ᱠᱷᱟᱫᱟᱱ, ᱠᱷᱚᱡᱽ, ᱠᱷᱮᱛ, ᱠᱷᱟᱞᱟ, ᱟᱨᱦᱚᱸ ᱮᱢᱟᱱ ᱮᱢᱟᱱ ᱠᱚ᱾ ᱟᱡ ᱥᱟᱶᱛᱮ ᱳᱦ ᱜᱟᱵᱟᱱ᱾ ᱡᱷᱟᱨᱱᱟ, ᱡᱷᱩᱱᱠᱟᱹ, ᱡᱷᱟᱢ ᱡᱷᱟᱢ, ᱡᱷᱤᱠᱟᱹ, ᱡᱷᱚᱞᱟ, ᱡᱷᱟᱞ, ᱟᱨᱦᱚᱸ ᱮᱢᱟᱱ ᱮᱢᱟᱱ ᱠᱚ᱾ ᱩᱡ ᱥᱟᱶᱛᱮ ᱳᱦ ᱜᱟᱵᱟᱱ᱾ ᱪᱷᱟᱱ, ᱪᱷᱩᱛ, ᱪᱷᱮᱯᱚ, ᱪᱷᱟᱞᱟᱜ, ᱪᱷᱟᱛᱱᱟ, ᱪᱷᱟᱸᱫᱟ, ᱟᱨᱦᱚᱸ ᱮᱢᱟᱱ ᱮᱢᱟᱱ ᱠᱚ᱾ ᱩᱫ ᱥᱟᱶᱛᱮ ᱳᱦ ᱜᱟᱵᱟᱱ᱾ ᱫᱷᱚᱨᱚᱢ, ᱫᱷᱚᱨᱱᱟ, ᱫᱷᱩᱲᱤ, ᱫᱷᱤᱨᱤ, ᱫᱷᱩᱛᱤ, ᱫᱷᱚᱱ, ᱫᱷᱟᱯ, ᱟᱨᱦᱚᱸ ᱮᱢᱟᱱ ᱮᱢᱟᱱ ᱠᱚ᱾ ᱮᱯ ᱥᱟᱶᱛᱮ ᱳᱦ ᱜᱟᱵᱟᱱ᱾ ᱯᱷᱳᱱ, ᱯᱷᱩᱞ, ᱯᱷᱮᱰ, ᱯᱷᱟᱸᱠ, ᱯᱷᱟᱹᱫᱽ, ᱯᱷᱚᱛᱚ, ᱯᱷᱳᱭ, ᱯᱷᱳᱴᱳ, ᱟᱨᱦᱚᱸ ᱮᱢᱟᱱ ᱮᱢᱟᱱ ᱠᱚ᱾ ᱳᱯ ᱥᱟᱶᱛᱮ ᱳᱦ ᱜᱟᱵᱟᱱ᱾ ᱵᱷᱟᱵᱽᱱᱟ, ᱵᱷᱟᱣᱛᱟ, ᱵᱷᱮᱣᱱᱟ, ᱵᱷᱮᱜᱮᱫ, ᱵᱷᱮᱡᱟ, ᱵᱷᱟᱹᱜᱤ, ᱵᱷᱚᱡᱽ, ᱵᱷᱤᱛ, ᱟᱨᱦᱚᱸ ᱮᱢᱟᱱ ᱮᱢᱟᱱ ᱠᱚ᱾ ᱮᱴ ᱥᱟᱶᱛᱮ ᱳᱦ ᱜᱟᱵᱟᱱ᱾ ᱰᱷᱟᱠ, ᱰᱷᱤᱝᱠᱤ, ᱰᱷᱤᱞᱣᱟᱹᱝ, ᱰᱷᱚᱞ, ᱰᱷᱮᱠᱟ, ᱰᱷᱟᱠᱱᱟ, ᱟᱨᱦᱚᱸ ᱮᱢᱟᱱ ᱮᱢᱟᱱ ᱠᱚ᱾ ᱳᱴ ᱥᱟᱶᱛᱮ ᱳᱦ ᱜᱟᱵᱟᱱ᱾ ᱴᱷᱟᱶ, ᱴᱷᱤᱞᱤ, ᱴᱷᱩᱱᱠᱤ, ᱴᱷᱤᱠᱟᱹ, ᱴᱷᱚᱱᱴᱟ, ᱴᱷᱚᱜ, ᱪᱤᱴᱷᱤ ᱟᱨᱦᱚᱸ ᱮᱢᱟᱱ ᱮᱢᱟᱱ ᱠᱚ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ ᱟᱨ ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱟᱹᱣᱨᱤ ᱯᱮ ᱥᱟᱵᱥᱠᱨᱟᱭᱤᱵ ᱠᱷᱟᱱ ᱥᱟᱵᱥᱠᱨᱟᱭᱤᱵ ᱛᱟᱵᱚᱱ ᱯᱮ ᱟᱨ ᱚᱱᱟ ᱛᱟᱭᱚᱢ ᱵᱮᱞ ᱜᱷᱟᱱᱴᱤ ᱫᱟᱵᱟᱣ ᱛᱚᱨᱟᱣ ᱠᱚ ᱛᱟᱵᱚᱱ ᱯᱮ᱾ ᱤᱱᱟᱹᱠᱷᱟᱱ ᱜᱮ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱵᱚᱱ ᱧᱮᱞ ᱧᱟᱢᱟ᱾ ᱛᱤᱦᱤᱧ ᱫᱚ ᱱᱤᱝᱠᱟ ᱜᱮ, ᱟᱨᱦᱚᱸ ᱧᱟᱯᱟᱢ ᱦᱩᱭᱩᱜᱼᱟ ᱟᱨ ᱢᱤᱫᱴᱮᱱ ᱱᱟᱣᱟ ᱵᱷᱤᱰᱤᱭᱳ ᱟᱛᱮᱫ᱾ ᱢᱟ ᱮᱱᱠᱷᱟᱱ ᱛᱤᱦᱤᱧ ᱫᱚ ᱥᱟᱱᱟᱢ ᱠᱚ ᱡᱚᱦᱟᱨ᱾